ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱠᱮᱱᱫᱩᱡᱷᱚᱨ ᱡᱤᱞᱟ ᱠᱚᱢᱤᱴᱤ ᱡᱟᱦᱟᱸ ᱜᱚᱴᱷᱚᱱ ᱦᱩᱭᱩᱜ ᱨᱮᱭᱟᱜ ᱦᱤᱥᱟᱹᱵ ᱛᱮᱜᱮ ᱛᱮᱦᱮᱧᱟᱜ ᱫᱩᱯᱲᱩᱵ ᱫᱚ ᱫᱚᱦᱚ ᱞᱮᱱᱟ᱾ ᱟᱨ ᱚᱱᱟ ᱥᱟᱶᱛᱮ ᱟᱜᱟᱢ ᱫᱤᱱ ᱨᱮ ᱟᱜᱟᱢ ᱯᱚᱧᱪᱟᱭᱮᱛ ᱤᱞᱮᱠᱥᱚᱱ ᱨᱮᱦᱚᱸ ᱠᱮᱣᱚᱱᱡᱷᱚᱨ ᱨᱮᱭᱟᱜ ᱡᱮᱛᱮ ᱡᱟᱦᱟᱸ ᱡᱮ ᱡᱤᱞᱟ ᱯᱚᱨᱤᱥᱚᱫ ᱡᱚᱱ ᱠᱚ ᱡᱷᱟᱲᱠᱷᱚᱸᱰ ᱢᱩᱠᱛᱤ ᱢᱳᱨᱪᱟ ᱠᱮᱱᱰᱤᱰᱮᱴ ᱮ ᱮᱢ ᱠᱚᱣᱟ ᱢᱮᱱᱛᱮ ᱢᱤᱫᱴᱤᱡ ᱜᱷᱳᱥᱚᱱᱟᱭᱮᱱᱟ᱾ ᱥᱟᱹᱜᱩᱱ ᱡᱚᱦᱟᱨ ᱦᱚ ᱥᱟᱱᱛᱟᱲᱤ ᱱᱤᱭᱩᱡᱽ ᱨᱮ᱾ JMM ᱭᱟᱱᱤ ᱠᱤ ᱡᱷᱟᱲᱠᱷᱚᱸᱰ ᱢᱩᱠᱛᱤ ᱢᱳᱨᱪᱟ ᱠᱮᱱᱫᱩᱡᱷᱚᱨ ᱦᱚᱱᱚᱛ ᱨᱮ ᱢᱤᱫ ᱥᱟᱢᱵᱟᱫᱤᱠ ᱥᱚᱢᱢᱤᱞᱚᱱᱤ ᱦᱩᱭ ᱞᱮᱱᱟ᱾ ᱚᱱᱟ ᱥᱟᱢᱵᱟᱫᱤᱠ ᱥᱚᱢᱢᱤᱞᱚᱱᱤ ᱨᱮ ᱳᱰᱤᱥᱟ ᱥᱚᱵᱷᱟᱯᱚᱛᱤ ᱚᱧᱡᱚᱞᱤ ᱥᱚᱨᱮᱱ ᱛᱤᱠᱤᱱ ᱠᱤᱱ ᱦᱤᱡᱩᱜᱼᱟ ᱢᱮᱱᱛᱮ ᱯᱟᱨᱴᱤ ᱯᱟᱦᱴᱟ ᱠᱷᱚᱱ ᱵᱟᱲᱟᱭ ᱦᱚᱪᱚ ᱞᱮᱱᱟ, ᱢᱮᱱᱠᱷᱟᱱ ᱚᱧᱡᱚᱞᱤ ᱥᱚᱨᱮᱱ ᱛᱤᱠᱤᱱ ᱵᱟᱝᱠᱤᱱ ᱥᱮᱴᱮᱨ ᱞᱮᱱᱟ᱾ ᱚᱱᱟ ᱥᱟᱢᱵᱟᱫᱤᱠ ᱥᱚᱢᱢᱤᱞᱚᱱᱤ ᱨᱮᱫᱚ ᱢᱟᱨᱟᱝ ᱪᱮᱦᱨᱟ ᱞᱮᱠᱟᱛᱮ ᱫᱚ ᱥᱨᱤ ᱨᱟᱢᱪᱚᱸᱫᱽᱨᱚ ᱦᱟᱸᱥᱫᱟᱜ ᱜᱚᱢᱠᱮ ᱛᱤᱠᱤᱱ ᱠᱤᱱ ᱩᱯᱚᱥᱛᱷᱤᱛ ᱞᱮᱱᱟ᱾ ᱟᱨ ᱥᱨᱤ ᱜᱚᱢᱠᱮ ᱱᱚᱣᱟ ᱠᱤᱱ ᱰᱤᱠᱞᱟᱨ ᱞᱮᱫᱼᱟ ᱫᱚ ᱛᱮᱦᱮᱧ ᱟᱞᱮ ᱠᱮᱱᱫᱩᱡᱷᱚᱨ ᱦᱚᱱᱚᱛ JMM ᱡᱤᱞᱟ ᱠᱚᱢᱤᱴᱤ ᱞᱮ ᱵᱮᱱᱟᱣ ᱠᱮᱜᱼᱟ, ᱡᱟᱦᱟᱸ ᱨᱤᱱ ᱥᱚᱵᱷᱟᱯᱚᱛᱤ ᱫᱚᱠᱤᱱ ᱛᱟᱦᱮᱸᱭᱮᱱᱟ ᱯᱨᱚᱢᱤᱲᱟ ᱦᱟᱸᱥᱫᱟᱜ ᱟᱨ ᱩᱯᱚᱥᱚᱵᱷᱟᱯᱚᱛᱤ ᱥᱩᱨᱚᱡᱽ ᱠᱩᱢᱟᱨ ᱢᱚᱦᱟᱯᱟᱛᱨᱚ ᱟᱨ ᱥᱚᱢᱨᱟᱴ ᱴᱩᱰᱩ, ᱥᱟᱫᱷᱟᱨᱚᱱ ᱥᱚᱢᱯᱟᱫᱚᱠ ᱡᱟᱦᱟᱸᱭ ᱫᱚ ᱪᱤᱛᱛᱚᱨᱚᱧᱡᱚᱱ ᱢᱚᱦᱟᱱᱛᱚ ᱟᱨ ᱥᱩᱨᱮᱱᱫᱨᱚ ᱢᱚᱦᱟᱱᱛᱚ, ᱢᱚᱦᱤᱞᱟ ᱢᱳᱨᱪᱟ ᱥᱚᱵᱷᱟᱯᱚᱛᱤ ᱞᱮᱠᱟᱛᱮ ᱥᱨᱤᱢᱚᱛᱤ ᱪᱚᱱᱫᱨᱚᱢᱚᱬᱤ ᱥᱤᱝ ᱜᱚᱢᱠᱮ ᱛᱤᱠᱤᱱ ᱠᱚ ᱥᱟᱞᱟ ᱵᱟᱪᱷᱟᱣ ᱠᱮᱫ ᱠᱤᱱᱟ᱾ ᱱᱚᱝᱠᱟ ᱜᱮ ᱟᱭᱢᱟ ᱜᱟᱱ ᱠᱟᱹᱢᱤᱭᱟᱹ ᱠᱚᱦᱚᱸ ᱠᱚ ᱥᱟᱞᱟ ᱵᱟᱪᱷᱟᱣ ᱞᱮᱱᱟ᱾ ᱥᱨᱤ ᱦᱟᱸᱥᱫᱟᱜ ᱜᱚᱢᱠᱮ ᱛᱤᱠᱤᱱ ᱟᱨᱦᱚᱸ ᱱᱚᱣᱟ ᱠᱤᱱ ᱢᱮᱱ ᱦᱚᱪᱚ ᱞᱮᱫᱼᱟ ᱫᱚ ᱦᱤᱡᱩᱜ ᱠᱟᱱ ᱯᱚᱧᱪᱟᱭᱮᱛ ᱤᱞᱮᱠᱥᱚᱱ ᱨᱮ JMM party ᱥᱮᱫ ᱠᱷᱚᱱ ᱡᱤᱞᱟ ᱯᱚᱨᱤᱥᱚᱫ ᱠᱮᱱᱰᱤᱰᱮᱴ ᱡᱮᱛᱮᱭ ᱮᱢ ᱠᱚᱣᱟ ᱢᱮᱱᱛᱮᱭ ᱢᱮᱱ ᱦᱚᱪᱚ ᱞᱮᱫᱼᱟ᱾ ᱟᱨᱦᱚᱸ ᱱᱚᱰᱮᱱᱤᱡ ᱥᱚᱨᱠᱟᱨ ᱭᱟᱱᱤ ᱠᱤ BJD ᱥᱚᱨᱠᱟᱨ ᱠᱮᱱᱫᱩᱡᱷᱚᱨ ᱨᱤᱱ ᱟᱹᱫᱤᱵᱟᱹᱥᱤ ᱠᱚᱭ ᱚᱵᱚᱦᱮᱲᱟ ᱟᱠᱟᱫ ᱠᱚᱣᱟ ᱢᱮᱱᱛᱮ BJD ᱥᱚᱨᱠᱟᱨ ᱦᱚᱸ ᱥᱚᱢᱟᱞᱳᱪᱚᱱᱟ ᱞᱮᱫᱮᱭᱟ᱾ ᱫᱮᱞᱟ ᱵᱚᱱ ᱛᱚᱵᱮ ᱥᱨᱤ ᱦᱟᱸᱥᱫᱟᱜ ᱜᱚᱢᱠᱮ ᱛᱤᱠᱤᱱ ᱪᱮᱫ ᱠᱤᱱ ᱞᱟᱹᱭ ᱠᱮᱜᱼᱟ ᱵᱚᱱ ᱟᱸᱡᱚᱢ ᱞᱮᱜᱮ᱾ ᱛᱮᱦᱮᱧ ᱡᱟᱦᱟᱸ ᱱᱚᱰᱮ ᱫᱩᱯᱲᱩᱵ ᱫᱚᱦᱚ ᱞᱮᱱᱟ, ᱱᱚᱣᱟ ᱫᱚ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱠᱮᱱᱫᱩᱡᱷᱚᱨ ᱡᱤᱞᱟ ᱠᱚᱢᱤᱴᱤ ᱡᱟᱦᱟᱸ ᱜᱚᱴᱷᱚᱱ ᱦᱩᱭᱩᱜ ᱨᱮᱭᱟᱜ ᱦᱤᱥᱟᱹᱵ ᱛᱮᱜᱮ ᱛᱮᱦᱮᱧᱟᱜ ᱫᱩᱯᱲᱩᱵ ᱫᱚ ᱫᱚᱦᱚ ᱞᱮᱱᱟ᱾ ᱚᱱᱟ ᱫᱩᱯᱲᱩᱵ ᱨᱮ ᱟᱵᱚ ᱛᱮᱦᱮᱧ ᱱᱚᱣᱟ ᱠᱮᱣᱚᱱᱡᱷᱚᱨ ᱰᱤᱥᱴᱨᱤᱠᱴ ᱨᱮᱱ ᱡᱟᱦᱟᱸ JMM ᱠᱚᱨᱢᱚᱠᱚᱨᱛᱟ ᱨᱮᱭᱟᱜ ᱧᱩᱛᱩᱢ ᱦᱚᱸ ᱡᱚᱛᱚ ᱦᱚᱲ ᱴᱷᱮᱱ ᱩᱪᱷᱟᱹᱱ ᱮᱱᱟ᱾ ᱟᱨ ᱚᱱᱟ ᱥᱟᱶᱛᱮ ᱟᱜᱟᱢ ᱫᱤᱱ ᱨᱮ ᱟᱜᱟᱢ ᱯᱚᱧᱪᱟᱭᱮᱛ ᱤᱞᱮᱠᱥᱚᱱ ᱨᱮᱦᱚᱸ ᱠᱮᱣᱡᱷᱚᱨ ᱨᱮᱭᱟᱜ ᱡᱮᱛᱮ ᱡᱟᱦᱟᱸ ᱡᱮ ᱡᱤᱞᱟ ᱯᱚᱨᱤᱥᱚᱫ ᱡᱚᱱ ᱠᱚ ᱡᱷᱟᱲᱠᱷᱚᱸᱰ ᱢᱩᱠᱛᱤ ᱢᱳᱨᱪᱟ ᱠᱮᱱᱰᱤᱰᱮᱴ ᱮ ᱮᱢ ᱠᱚᱣᱟ ᱢᱮᱱᱛᱮ ᱢᱤᱫᱴᱤᱡ ᱜᱷᱳᱥᱚᱱᱟᱭᱮᱱᱟ᱾ ᱟᱨ ᱚᱱᱟ ᱥᱟᱶᱛᱮ ᱱᱚᱰᱮᱱᱟᱜ ᱡᱟᱦᱟᱸ ᱥᱚᱢᱚᱥᱥᱟ ᱢᱮᱱᱟᱜᱼᱟ, ᱟᱹᱰᱤ ᱞᱮᱠᱟᱱ ᱥᱚᱢᱚᱥᱥᱟ, ᱚᱢᱵᱟᱴᱥᱤ ᱨᱮᱭᱟᱜ ᱥᱚᱢᱚᱥᱥᱟ, DMF ᱨᱮᱭᱟᱜ ᱥᱚᱢᱚᱥᱥᱟ, ᱱᱚᱰᱮᱱᱟᱜ ᱴᱟᱠᱟ ᱛᱮᱜᱮ ᱟᱵᱚᱣᱟᱜ ᱠᱟᱹᱢᱤ ᱠᱚ ᱠᱚᱨᱟᱣᱮᱫᱼᱟ, ᱮᱱᱠᱷᱟᱱ ᱨᱟᱡᱽᱡᱚ ᱥᱚᱨᱠᱟᱨ ᱡᱟᱦᱟᱸ ᱮᱢᱚᱜ ᱠᱟᱛᱷᱟ, ᱚᱱᱟ ᱵᱟᱭ ᱮᱢᱚᱜᱚᱜ ᱠᱟᱱᱟ᱾ ᱛᱚ, ᱚᱱᱟ ᱤᱫᱤ ᱠᱟᱛᱮᱫ ᱦᱚᱸ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱟᱹᱰᱤ ᱜᱟᱹᱦᱤᱨ ᱫᱩᱠ ᱵᱚ ᱥᱚᱫᱚᱨ ᱠᱮᱜᱼᱟ᱾ ᱟᱨ ᱟᱜᱟᱢ ᱫᱤᱱ ᱨᱮ ᱚᱱᱟ ᱤᱫᱤ ᱠᱟᱛᱮᱫ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱟᱱᱫᱳᱞᱚᱱ ᱥᱮ ᱦᱩᱞᱥᱟᱹᱭ ᱦᱩᱭᱩᱜᱼᱟ ᱢᱮᱱᱛᱮ ᱴᱷᱟᱹᱣᱠᱟᱹᱭᱮᱱᱟ᱾ ᱥᱟᱱᱛᱟᱲ ᱦᱚᱲᱟᱜ ᱥᱟᱯᱳᱨᱴ ᱢᱟ ᱢᱚᱴᱟᱢᱩᱴᱤ ᱧᱟᱢᱚᱜᱼᱟ ᱢᱮᱱᱛᱮ ᱟᱹᱞᱤᱧ ᱞᱤᱧ ᱯᱟᱹᱛᱭᱟᱹᱜ ᱠᱟᱱᱟ᱾ ᱪᱤᱠᱟᱹᱛᱮ ᱵᱟᱝ, ᱦᱚᱞᱟ ᱫᱤᱱ ᱨᱮ ᱱᱚᱣᱟ ᱠᱚ ᱤᱫᱤ ᱠᱟᱛᱮᱫ ᱜᱮ ᱡᱷᱟᱲᱠᱷᱚᱸᱰ ᱢᱩᱠᱛᱤ ᱢᱳᱨᱪᱟ ᱫᱚ ᱟᱱᱫᱳᱞᱚᱱ ᱟᱹᱜᱩ ᱟᱠᱟᱫᱼᱟ᱾ ᱟᱵᱚ ᱡᱟᱦᱟᱸ ᱡᱮ ᱵᱷᱟᱥᱟ ᱦᱩᱭᱩᱜ ᱠᱤ ᱟᱵᱚᱣᱟᱜ ᱢᱟᱹᱡᱷᱤ ᱯᱟᱨᱜᱟᱱᱟ ᱠᱚᱣᱟᱜ ᱢᱟᱱᱚᱛ ᱦᱩᱭᱩᱜ, ᱚᱱᱟ ᱤᱫᱤ ᱠᱟᱛᱮᱫ ᱦᱚᱞᱟ ᱫᱤᱱ ᱦᱚᱸ ᱟᱱᱫᱳᱞᱚᱱ ᱛᱟᱦᱮᱸ ᱠᱟᱱᱟ, ᱟᱜᱟᱢ ᱫᱤᱱ ᱦᱚᱸ ᱟᱱᱫᱳᱞᱚᱱ ᱛᱟᱦᱮᱱᱟ᱾ ᱟᱨ ᱥᱚᱨᱠᱟᱨ ᱡᱩᱫᱤ ᱚᱱᱟ ᱟᱱᱫᱳᱞᱚᱱ, ᱚᱱᱟ ᱦᱩᱞᱥᱟᱹᱭ ᱧᱮᱞ ᱠᱟᱛᱮᱫ ᱜᱮ ᱢᱤᱫ ᱚᱠᱛᱚ ᱨᱮ ᱱᱚᱣᱟ ᱡᱟᱦᱟᱸ ᱡᱮ ᱠᱚ ᱢᱮᱛᱟᱜ ᱠᱟᱱᱟ ᱥᱯᱮᱥᱟᱞ ᱰᱮᱵᱷᱞᱚᱯᱢᱮᱱᱴ ᱠᱟᱣᱩᱱᱥᱤᱞ, ᱵᱟᱠᱷᱟᱱ ᱫᱚ ᱥᱚᱛᱚᱱᱛᱨᱚ ᱩᱱᱱᱚᱭᱚᱱ ᱯᱚᱨᱤᱥᱚᱫ ᱜᱚᱴᱷᱚᱱ ᱠᱟᱛᱮᱫ ᱦᱚᱸ ᱟᱹᱫᱤᱵᱟᱹᱥᱤ ᱞᱟᱹᱜᱤᱫ ᱛᱮ ᱥᱚᱛᱚᱱᱛᱨᱚ ᱞᱟᱹᱜᱤᱫ ᱛᱮ ᱴᱟᱠᱟ ᱠᱷᱚᱨᱚᱪ ᱞᱟᱹᱜᱤᱫ ᱮ ᱵᱚᱲᱦᱮ ᱞᱮᱱᱟ᱾ ᱛᱚ ᱚᱱᱟ ᱫᱚ ᱡᱩᱫᱤ ᱦᱩᱭ ᱫᱟᱲᱮᱭᱟᱜᱼᱟ, ᱛᱮᱠᱷᱟᱱ ᱫᱚ ᱚᱱᱟ ᱡᱷᱟᱲᱠᱷᱚᱸᱰ ᱢᱩᱠᱛᱤ ᱢᱳᱨᱪᱟ ᱢᱟᱫᱽᱫᱷᱚᱢ ᱛᱮᱜᱮ ᱡᱟᱦᱟᱸ ᱯᱷᱚᱴᱮᱞᱚᱜ ᱠᱟᱱ ᱛᱟᱦᱮᱸᱫ, ᱚᱱᱟ ᱦᱤᱥᱟᱹᱵ ᱛᱮᱜᱮ ᱥᱚᱨᱠᱟᱨ ᱦᱚᱸ ᱯᱚᱞᱤᱥᱤ ᱛᱮᱭᱟᱨ ᱞᱮᱫᱼᱟᱭ᱾ ᱛᱚ ᱟᱜᱟᱢ ᱫᱤᱱ ᱨᱮᱦᱚᱸ ᱤᱱᱠᱟᱹ ᱜᱮ ᱦᱩᱭᱩᱜᱼᱟ ᱢᱮᱱᱛᱮ ᱤᱧᱟᱹᱜ ᱟᱸᱥ ᱛᱟᱹᱞᱤᱧ᱾ ବିଧାନସଭାରେ ସରଳ ଉତ୍ତୋଳନ କରିଥିଲି, ମାନେ ସେତେବେଳେ ମୁଁ ଯେଉଁମାନେ ବି ବିଭିନ୍ନ ଦଳର ଥିଲେ, ବିଜେଡି ଦଳ।